ᱠᱟᱱᱟ? ᱦᱮᱸ? ᱚᱠᱟ ᱪᱟᱞᱟᱜ ᱠᱟᱱᱟ? ᱚᱠᱟ ᱪᱟᱞᱟᱜ ᱠᱟᱱᱟ? ᱦᱳᱭ᱾ ᱤᱧ ᱫᱚ ᱡᱟᱦᱟᱸ ᱛᱮᱜᱤᱧ ᱥᱮᱱ ᱮᱱ, ᱪᱮᱫ ᱞᱟᱹᱠᱛᱤ ᱦᱮᱱᱟᱜᱼᱟ ᱚᱱᱟ ᱞᱟᱹᱭ ᱢᱮ᱾ ᱤᱧ ᱟᱭᱳ ᱦᱟᱹᱫᱩᱜ ᱛᱟᱱᱟ᱾ ᱦᱮᱸ, ᱦᱮᱸ᱾ ᱤᱧ ᱟᱭᱳ ᱦᱟᱹᱫᱩᱜ ᱛᱟᱱᱟ ᱟᱢ ᱚᱲᱟᱜ ᱨᱮ᱾ ᱨᱚᱲ ᱢᱟ ᱵᱟᱢ ᱴᱷᱤᱠᱟᱹ ᱫᱟᱲᱮᱭᱟᱜ ᱠᱟᱱᱟ, ᱨᱚᱲ ᱢᱟ ᱵᱟᱢ ᱵᱩᱡᱷᱟᱹᱣ ᱫᱟᱲᱮᱭᱟᱜ ᱠᱟᱱᱟ ᱵᱮᱥ ᱴᱷᱤᱠ, ᱨᱚᱲ ᱦᱚᱸ ᱵᱟᱢ ᱨᱚᱲ ᱫᱟᱲᱮᱭᱟᱜ ᱠᱟᱱᱟ᱾ ᱟᱢ ᱫᱤᱠᱩ ᱠᱩᱲᱤ ᱫᱚ ᱚᱠᱟᱛᱮ ᱟᱞᱮ ᱚᱲᱟᱜ ᱛᱮᱫᱚᱢ ᱦᱮᱡ ᱮᱱᱟ ᱢᱟᱥᱮ? ᱟᱢ ᱫᱚ ᱪᱮᱫ ᱠᱚᱲᱟ ᱵᱟᱝ ᱡᱩᱴᱟᱹᱣ ᱢᱮᱭᱟ? ᱤᱧᱤᱡ ᱦᱚᱯᱚᱱ ᱴᱷᱮᱱᱮᱢ ᱫᱟᱹᱲ ᱦᱮᱡ ᱮᱱᱟ, ᱦᱮᱸ? ᱢᱩᱪᱟᱹᱫ ᱨᱮ ᱦᱟᱸᱰᱮ ᱦᱤᱡᱩᱜ ᱛᱟᱱᱟ, ᱪᱟᱞᱟᱜ ᱛᱟᱱᱟ, ᱪᱮᱫ ᱠᱚᱭ ᱞᱟᱹᱭᱮᱜᱼᱟ? ᱪᱮᱫ ᱤᱧ ᱞᱟᱹᱭᱟ ᱱᱩᱠᱩ? ᱟᱨᱦᱚᱸ ᱱᱚᱜᱼᱚᱭ ᱧᱮᱞᱮ ᱯᱮᱥᱮ ᱚᱠᱟ ᱞᱮᱠᱟ ᱫᱚᱛᱚ ᱯᱮᱱᱴ ᱟᱛᱮ ᱮ ᱫᱟᱬᱟ ᱵᱟᱲᱟᱭᱮᱜᱼᱟᱭ᱾ ᱵᱟᱹᱦᱩ ᱠᱩᱲᱤ ᱠᱟᱱᱟᱢ, ᱢᱤᱫᱴᱟᱝ ᱵᱟᱹᱦᱩ ᱠᱩᱲᱤ ᱞᱮᱠᱟ ᱫᱚ ᱛᱟᱦᱮᱸ ᱵᱟᱝᱟ, ᱥᱟᱹᱲᱤ ᱥᱟᱭᱟ ᱫᱚ ᱵᱟᱢ ᱦᱚᱨᱚᱜ ᱫᱟᱲᱮᱭᱟᱜ ᱠᱟᱱᱟ, ᱦᱟᱱᱮ ᱢᱚᱰᱟᱨᱱ ᱯᱷᱮᱥᱚᱱ ᱟᱛᱮ ᱮ ᱫᱟᱬᱟ ᱵᱟᱲᱟᱭᱮᱜᱼᱟᱭ᱾ ᱪᱮᱫ ᱡᱟᱞᱟ ᱨᱤᱧ ᱧᱩᱨ ᱮᱱᱟ, ᱤᱧᱤᱡ ᱦᱚᱯᱚᱱ ᱚᱠᱟ ᱞᱮᱠᱟᱧ ᱡᱟᱱᱟᱢ ᱠᱮᱫᱮᱭᱟ, ᱫᱤᱠᱩ ᱠᱩᱲᱤ ᱟᱹᱜᱩᱣᱟᱫᱤᱧᱟᱭ ᱚᱲᱟᱜ ᱛᱮ ᱵᱟᱹᱦᱩ ᱠᱤᱢᱤᱱ ᱟᱛᱮ᱾ ᱵᱟᱝ ᱜᱟᱱ ᱠᱟᱱᱟ, ᱢᱚᱴᱷᱮ ᱢᱚᱴᱷᱮ ᱵᱟᱹᱧ ᱛᱟᱦᱮᱱᱟ ᱱᱚᱰᱮ ᱫᱚ, ᱢᱤᱫ ᱰᱚᱸᱰᱮᱠ ᱦᱚᱸ ᱵᱟᱹᱧ ᱛᱟᱦᱮᱱᱟ, ᱵᱟᱠᱷᱟᱡ ᱟᱨᱦᱚᱸ ᱪᱤᱞᱤ ᱯᱮᱲᱟ ᱠᱚᱠᱚ ᱦᱤᱡᱩᱜᱼᱟ, ᱟᱨᱦᱚᱸ ᱢᱩᱥᱠᱤᱞ ᱨᱤᱧ ᱯᱟᱲᱟᱜᱼᱟ ᱦᱟᱸᱜ᱾ ᱵᱟᱝᱟ, ᱵᱟᱝᱟ, ᱤᱧ ᱫᱩᱧ ᱩᱴᱷᱟᱹᱣ ᱞᱮᱱ ᱜᱮ, ᱦᱟᱱᱟ ᱴᱚᱞᱟ ᱥᱮᱱᱤᱧ ᱩᱴᱷᱟᱹᱣ ᱡᱚᱝᱟ᱾ ᱮ ᱵᱟᱵᱟ, ᱢᱟ, ᱵᱟᱵᱟ ᱢᱟ ᱛᱟᱞᱟ ᱠᱟᱱᱟᱭ᱾ ᱤᱧ ᱡᱟᱶᱟᱭ ᱫᱚ ᱱᱤᱛᱚᱜ ᱪᱮᱫ ᱢᱮᱱ ᱠᱟᱱᱟ? ᱡᱟᱞᱟ ᱜᱤᱧ ᱵᱩᱡᱷᱟᱹᱣᱟ᱾ ᱚᱠᱚᱭᱟᱜ ᱧᱮᱞ ᱦᱚᱸ ᱵᱟᱭ ᱧᱮᱧᱮᱞ ᱠᱟᱱᱟ᱾ ए मौसा, झबू का घर किधर है? झाबू का घर किधर? हाँ, हाँ, झबू का घर किधर है? ᱤᱭᱟ, ᱤᱧ ᱜᱮ ᱡᱷᱟᱹᱵᱩ ᱢᱟ᱾ ᱟᱨᱦᱚᱸ ᱚᱠᱚᱭ ᱟᱫᱚ ᱡᱷᱟᱹᱵᱩ? ᱟᱨᱦᱚᱸ ᱟᱞᱮ ᱚᱲᱟᱜ ᱥᱮᱱ ᱜᱮ ᱥᱮᱱᱚᱜ ᱠᱟᱱᱟ᱾ ᱯᱟᱞᱮ ᱟᱞᱮ ᱚᱲᱟᱜ ᱜᱮ ᱥᱮᱱᱚᱜ ᱠᱟᱱᱟ᱾ ᱫᱤᱠᱩ ᱛᱮ ᱨᱚᱲᱮᱫ ᱫᱚᱭ, ᱦᱤᱱᱫᱤ ᱠᱚᱛᱮ ᱨᱚᱲᱮᱫ ᱟᱭ᱾ ᱚᱠᱚᱭ ᱚᱲᱟᱜ ᱮ ᱥᱮᱱᱚᱜ ᱠᱟᱱᱟ? ᱟᱪᱪᱷᱟ, ᱡᱷᱟᱹᱵᱩ, ᱡᱷᱟᱹᱵᱩ ᱵᱟ? ᱦᱮᱸ, ᱦᱮᱸ, ᱡᱷᱟᱹᱵᱩ᱾ ᱡᱷᱟᱹᱵᱩ ᱴᱷᱮᱡ ᱫᱚ ᱪᱮᱫ ᱞᱟᱹᱠᱛᱤ ᱦᱮᱱᱟᱜᱼᱟ? ᱡᱷᱟᱹᱵᱩ? ᱦᱮᱸ? ᱤᱧ ᱵᱤᱴᱤ ᱡᱷᱟᱹᱵᱩ ᱱᱚᱣᱟ ᱟᱹᱛᱩ ᱨᱮ ᱫᱩᱣᱟᱹᱨ ᱨᱮ ᱡᱟᱶᱟᱭ᱾ ᱡᱷᱟᱹᱵᱩ, ᱡᱷᱟᱹᱵᱩ ᱫᱩᱣᱟᱹᱨ ᱨᱮ ᱡᱟᱶᱟᱭ? ᱟᱡ ᱵᱤᱴᱤ ᱡᱷᱟᱹᱵᱩ ᱫᱩᱣᱟᱹᱨ ᱨᱮ, ᱡᱷᱟᱹᱵᱩ ᱫᱩᱣᱟᱹᱨ ᱨᱮ ᱥᱮ ᱡᱷᱟᱹᱵᱩ ᱠᱩᱰᱟᱹᱢ ᱨᱮ ᱡᱟᱶᱟᱭ ᱟᱠᱟᱱᱟᱭ? ᱠᱟᱛᱷᱟᱭ ᱞᱟᱹᱭᱮᱫ ᱟᱭ ᱫᱩᱣᱟᱹᱨ ᱨᱮ, ᱡᱷᱟᱹᱵᱩ ᱠᱩᱰᱟᱹᱢ ᱨᱮ᱾ ᱫᱩᱣᱟᱹᱨ ᱨᱮ, ᱫᱩᱣᱟᱹᱨ ᱨᱮ᱾ ᱦᱮᱥ! ᱚᱲᱟᱜ ᱨᱮ, ᱡᱷᱟᱹᱵᱩ ᱛᱟᱠᱚ ᱚᱲᱟᱜ ᱨᱮ ᱞᱟᱹᱭ ᱢᱮ᱾ ᱦᱳᱭ, ᱦᱳᱭ, ᱦᱳᱭ᱾ ᱵᱷᱟᱹᱵᱤ, ᱤᱧ ᱱᱩᱭ ᱫᱚ ᱪᱮᱫ ᱪᱚᱝ ᱮ ᱫᱤᱠᱩ ᱠᱟᱱᱟᱭ ᱪᱮᱫ ᱪᱚᱝ, ᱚᱱᱠᱟ ᱜᱮ ᱨᱚᱲᱮᱫ ᱫᱚᱭ, ᱥᱟᱱᱛᱟᱲ ᱵᱟᱭ ᱜᱟᱱᱮᱜᱼᱟᱭ, ᱫᱤᱠᱩ ᱠᱟᱱᱟᱭ ᱯᱟᱞᱮ᱾ ᱡᱷᱟᱹᱵᱩ ᱫᱚ ᱪᱤᱞᱤ ᱦᱩᱭᱩᱜᱼᱟᱭ ᱥᱟᱹᱜᱟᱹᱭ ᱨᱮ? ᱡᱷᱟᱵᱩ? ᱦᱮᱸ? ᱡᱷᱟᱵᱩ ᱫᱚ ᱤᱧᱤᱡ ᱥᱩᱢᱫᱤ ᱨᱟᱡᱟ ᱛᱩᱭᱩ ᱠᱟᱱᱟ᱾ ᱛᱩᱭᱩ ᱠᱟᱱᱟᱭ ᱥᱮ ᱦᱟᱰᱜᱟᱨ ᱠᱟᱱᱟᱭ? ᱛᱩᱭᱩ ᱠᱟᱱᱟᱭ᱾ ᱭᱟ, ᱦᱩᱭᱩᱜ ᱠᱟᱱᱟᱭ ᱵᱟᱢ ᱞᱟᱹᱭᱮᱜᱼᱟ, ᱥᱩᱢᱫᱤ ᱨᱟᱡᱮ ᱦᱩᱭᱩᱜ ᱛᱤᱧᱟᱭ᱾ ᱦᱳᱭ, ᱚᱱᱠᱟ ᱫᱚ ᱵᱟᱭ ᱞᱟᱹᱭᱮᱫ ᱛᱮ᱾ ᱦᱳᱭ, ᱮᱱᱠᱟ᱾ ᱛᱩᱭᱩ ᱠᱟᱱᱟᱭ ᱞᱟᱹᱭᱮᱜᱼᱟ᱾ ᱪᱮᱫ ᱤᱧ ᱞᱟᱹᱭᱟ? ᱭᱟ, ᱤᱧ ᱜᱮ ᱠᱩᱞᱤᱧ ᱠᱟᱱᱟᱭ, ᱡᱷᱟᱵᱩ ᱚᱲᱟᱜ ᱚᱠᱟᱨᱮ? ᱪᱮᱫ ᱞᱮᱠᱟᱧ ᱢᱮᱛᱟᱭᱟ ᱱᱩᱭ ᱫᱚ? ᱫᱤᱠᱩ ᱯᱮᱲᱟ ᱠᱟᱱᱟᱭ ᱱᱩᱭ ᱫᱚ᱾ ᱫᱟᱞ ᱩᱛᱟᱹᱨᱮᱭᱟᱹᱧ, ᱨᱟᱹᱜᱤ ᱜᱤᱧ ᱵᱩᱡᱷᱟᱹᱣᱮᱜᱼᱟ᱾ ᱡᱷᱟᱵᱩ ᱚᱲᱟᱜ ᱱᱚᱛᱮ ᱨᱮᱫᱚ ᱵᱟᱹᱱᱩᱜᱼᱟ᱾ ᱡᱷᱟᱵᱩ ᱚᱲᱟᱜ ᱱᱚᱛᱮ ᱨᱮ ᱵᱟᱹᱱᱩᱜᱼᱟ᱾ ᱚᱠᱟ ᱥᱮᱫ ᱨᱮ ᱛᱟᱨ ᱡᱷᱟᱵᱩ ᱚᱲᱟᱜ ᱫᱚ? ᱤᱧ ᱟᱞᱚᱢ ᱠᱩᱞᱤ ᱵᱟᱲᱟᱭᱤᱧᱟ, ᱤᱧ ᱫᱚ ᱴᱚᱞᱟ ᱥᱮᱱᱤᱧ ᱥᱮᱱᱚᱜ ᱠᱟᱱᱟ᱾ ᱢᱩᱥᱟ, ᱤᱧ ᱫᱚᱠᱟᱱ ᱨᱮ ᱞᱟᱹᱭ ᱠᱟᱱᱟ ᱠᱚ᱾ ᱢᱩᱥᱟ, ᱟᱢ ᱵᱟᱵᱟ ᱢᱩᱥᱟ᱾ ᱢᱩᱥᱟ ᱦᱩᱭᱟᱹᱧ ᱠᱟᱱᱟᱭ, ᱢᱩᱥᱟ ᱦᱩᱭᱟᱹᱧ ᱠᱟᱱᱟᱭ᱾ ᱪᱷᱟᱲᱟ ᱥᱚᱢᱫᱤ ᱨᱟᱡᱽ ᱦᱩᱭᱩᱜᱼᱟ, ᱢᱩᱥᱟ ᱦᱩᱭᱟᱹᱧ ᱠᱟᱱᱟ᱾ ᱚᱦᱚ, ᱟᱢ ᱜᱮ ᱥᱩᱢᱫᱤ ᱨᱟᱡᱽ ᱦᱩᱭᱩᱜ ᱛᱚᱵᱮ? ᱛᱩᱭᱩ ᱠᱟᱱᱟ᱾ ᱛᱩᱭᱩ ᱠᱟᱱᱟᱭ, ᱦᱟᱹᱛᱤ ᱠᱟᱱᱟᱭ, ᱮᱢᱟᱢᱟᱞᱟᱝ ᱦᱟᱸᱜ᱾ ᱤᱧ ᱫᱚ ᱡᱷᱟᱵᱩ, ᱡᱷᱟᱵᱩ ᱠᱚ ᱢᱤᱛᱟᱹᱧᱟ᱾ ᱦᱚᱸ, ᱡᱷᱟᱵᱩ, ᱡᱷᱟᱵᱩ ᱥᱩᱢᱫᱤ ᱨᱟᱡᱟ ᱠᱟᱱᱟ᱾ ᱥᱩᱢᱫᱤ ᱨᱟᱡᱟ ᱠᱟᱱᱟ ᱥᱮ ᱵᱟᱱᱟ, ᱟᱢ ᱡᱮᱢ ᱨᱚᱲ ᱡᱚᱝᱟᱜ ᱠᱟᱱᱟ, ᱟᱢ ᱱᱚᱝᱠᱟᱢ ᱨᱚᱲᱮᱫ ᱠᱷᱟᱹᱛᱤᱨ ᱤᱧ ᱫᱚᱧ ᱵᱟᱝ ᱤᱧ ᱞᱟᱹᱭᱮᱫ ᱛᱟᱦᱮᱸᱫ, ᱤᱧ ᱫᱚ ᱡᱷᱟᱵᱩ ᱵᱟᱝᱟ᱾ ᱟᱢ ᱡᱚᱠᱷᱚᱱᱮᱢ ᱨᱟᱹᱜᱤ ᱦᱚᱪᱚ ᱠᱤᱫᱤᱧᱟ, ᱤᱧ ᱛᱤᱧ ᱞᱟᱹᱭ ᱚᱰᱚᱠ ᱮᱱᱟ, ᱢᱩᱥᱟᱢ ᱦᱩᱣᱟᱹᱧ ᱠᱟᱱᱟ, ᱢᱩᱥᱟ, ᱟᱢ ᱵᱟᱵᱟ ᱢᱩᱥᱟ, ᱢᱩᱥᱟ ᱟᱞᱚᱢ ᱦᱩᱣᱟᱹᱧᱟ᱾ ᱪᱟᱞᱟᱜ ᱢᱮ ᱫᱩ, ᱚᱠᱟᱨᱮᱢ ᱥᱮᱱᱚᱜ ᱠᱟᱱᱟ? ᱤᱧ ᱟᱞᱚᱢ ᱦᱚᱦᱚ ᱵᱟᱲᱟᱧᱟ᱾ ᱤᱫᱤ ᱠᱟᱹᱧ ᱢᱮ᱾ ᱤᱫᱤ, ᱤᱫᱤ ᱯᱷᱤᱫᱤ ᱟᱞᱚᱢ ᱢᱤᱛᱟᱹᱧᱟ᱾ ᱨᱟᱹᱜᱤ ᱪᱟᱵᱟ ᱟᱠᱟᱱᱟᱹᱧ᱾ ᱟᱯᱮ ᱫᱤᱠᱩ ᱯᱮᱲᱟ ᱠᱚ ᱤᱧᱟᱹᱜ ᱚᱲᱟᱜ ᱠᱚᱨᱮ ᱵᱟᱹᱧ ᱵᱚᱞᱚ ᱦᱚᱪᱚ ᱟᱯᱮᱭᱟ᱾ ᱱᱩᱭ ᱛᱩᱭᱩ ᱠᱟᱱᱟᱭ ᱢᱤᱛᱟᱹᱧ ᱠᱟᱱᱟ᱾ ᱭᱟ, ᱢᱩᱥᱟᱭ ᱦᱩᱣᱟᱹᱧ ᱠᱟᱱᱟᱭ, ᱧᱮᱞᱮ ᱢᱮᱥᱮ᱾ ᱢᱩᱥᱟᱭ ᱦᱩᱣᱟᱹᱧ ᱠᱟᱱᱟ᱾ ᱮ ᱜᱚ ᱢᱟ, ᱟᱢ ᱫᱚ ᱫᱟᱠᱟ ᱠᱚᱫᱚᱢ ᱤᱥᱤᱱ ᱠᱮᱜᱼᱟ ᱥᱮ ᱵᱟᱝᱟ ᱢᱟᱥᱮ? ᱫᱟᱠᱟ ᱫᱚ ᱤᱥᱤᱱ, ᱟᱨ ᱩᱛᱩ ᱫᱚ ᱵᱟᱝ᱾ ᱫᱟᱠᱟ ᱫᱚᱢ ᱤᱥᱤᱱ ᱟᱠᱟᱫᱼᱟ ᱟᱨ ᱩᱛᱩ ᱫᱚ ᱟᱹᱣᱨᱤᱢ ᱤᱥᱤᱱᱟ? ᱚᱦᱚ, ᱴᱮᱱᱥᱚᱱ ᱜᱮᱢ ᱵᱩᱡᱷᱟᱹᱣ᱾ ᱟᱨ ᱵᱟᱵᱟ, ᱵᱟᱵᱟ ᱫᱚ ᱚᱠᱟᱭᱮᱱᱟ? ᱵᱟᱹᱧ ᱧᱮᱞ ᱧᱟᱢᱮ ᱠᱟᱱ ᱫᱚ᱾ ᱵᱟᱵᱟ ᱟᱹᱛᱩ ᱛᱮᱱ ᱫᱟᱬᱟᱱ᱾ ᱵᱟᱵᱟ ᱫᱚ ᱟᱹᱛᱩ ᱥᱮᱱ ᱫᱟᱬᱟᱱᱮ ᱪᱟᱞᱟᱣ ᱟᱠᱟᱱᱟ? ᱭᱟ ᱢᱟᱥᱮ, ᱦᱟᱱᱟᱨᱤᱧ ᱵᱩᱰᱷᱤ ᱦᱤᱡᱩᱜ ᱠᱟᱱᱟ, ᱚᱱᱟ ᱠᱷᱟᱹᱛᱤᱨ ᱱᱚᱜᱼᱚᱭ ᱫᱚᱛᱚ ᱠᱚ ᱥᱩᱴ ᱠᱚᱧ ᱦᱚᱨᱚᱜ ᱟᱠᱟᱫᱼᱟ᱾ ᱫᱤᱠᱩ ᱠᱚ ᱦᱚᱲ ᱠᱚ ᱦᱤᱡᱩᱜ ᱠᱟᱱᱟ, ᱯᱮᱲᱟ ᱦᱤᱡᱩᱜ ᱴᱟᱭᱤᱢ ᱨᱮᱜᱮ ᱩᱱᱤ ᱪᱟᱰᱨᱟ ᱦᱟᱲᱟᱢ ᱢᱟ ᱵᱟᱢ ᱧᱟᱢᱮᱭᱟ᱾ ᱚᱱᱟ ᱠᱷᱟᱹᱛᱤᱨ ᱤᱧᱟᱹᱜ ᱵᱚᱦᱚᱜ ᱦᱚᱸ ᱞᱚᱞᱚ ᱞᱮᱱᱠᱷᱟᱱ ᱤᱧ ᱦᱚᱸ ᱤᱧ ᱵᱟᱵᱟ ᱞᱮᱠᱟ ᱦᱟᱸᱜ ᱪᱟᱰᱨᱟ ᱮᱢᱟᱱᱚᱜᱼᱟ᱾ ᱮ ᱜᱚ, ᱟᱫᱚ ᱪᱮᱫ ᱤᱧ ᱞᱟᱹᱭᱟᱢᱟ, ᱵᱟᱵᱟ ᱫᱚᱢ ᱞᱟᱹᱭ ᱟᱫᱮ ᱛᱟᱦᱮᱱ ᱥᱮ ᱵᱟᱝᱟ ᱟᱭᱳ ᱦᱤᱡᱩᱜ ᱠᱟᱱᱟ ᱢᱮᱱᱛᱮ? ᱤᱧ ᱵᱟᱵᱟ ᱞᱟᱹᱭ᱾ ᱟᱢ ᱵᱟᱵᱟᱢ ᱞᱟᱹᱭ ᱟᱫᱮ ᱛᱟᱦᱮᱱ ᱟᱭᱳ ᱦᱤᱡᱩᱜ ᱠᱟᱱᱟ ᱢᱮᱱᱛᱮ? ᱤᱧ ᱵᱟᱵᱟ ᱞᱟᱹᱭ᱾ ᱚ ᱦᱚ, ᱱᱩᱭ ᱪᱟᱰᱨᱟ ᱦᱟᱲᱟᱢ ᱫᱚ ᱵᱩᱡᱷᱟᱹᱣᱟᱭ ᱥᱮ ᱛᱚᱵᱮ ᱵᱟᱝᱟ? ᱩᱱᱤ ᱨᱟᱹᱜᱤ ᱠᱩᱨᱤ᱾ ᱩᱱᱤ ᱨᱟᱹᱜᱤ ᱠᱩᱲᱤ ᱪᱮᱫ ᱭᱟᱢ ᱞᱟᱹᱭᱟ? ᱥᱟᱞᱟ ᱟᱢ ᱠᱷᱟᱹᱛᱤᱨ ᱜᱮ, ᱟᱢ ᱠᱷᱟᱹᱛᱤᱨ ᱜᱮ ᱡᱚᱛᱚᱣᱟᱜ ᱜᱚᱱᱰᱚᱜᱳᱲ ᱪᱟᱵᱟᱜ ᱠᱟᱱᱟ ᱥᱮ᱾ ᱭᱟ ᱵᱟᱵᱟ ᱪᱮᱫ ᱮ ᱢᱮᱛᱟᱫ ᱢᱮᱭᱟ? ᱵᱮᱥ ᱴᱷᱤᱠ ᱞᱟᱹᱭᱟᱹᱧ ᱢᱮ᱾ ᱵᱟᱵᱟ ᱢᱮᱱ ᱠᱟᱱᱟ, ᱤᱧ ᱫᱚ ᱚᱲᱟᱜ ᱨᱮ ᱵᱟᱝ ᱛᱟᱦᱮᱸ᱾ ᱤᱧ ᱫᱚ ᱫᱟᱬᱟᱱ᱾ ᱵᱟᱵᱟᱭ ᱢᱮᱱ ᱦᱚᱴᱚ ᱠᱮᱜᱼᱟ, ᱤᱧ ᱫᱚ ᱚᱲᱟᱜ ᱨᱮ ᱵᱟᱹᱧ ᱛᱟᱦᱮᱱᱟ, ᱤᱧ ᱫᱚ ᱫᱟᱬᱟᱱᱤᱧ ᱩᱴᱷᱟᱹᱣᱟ᱾ ᱮ ᱡᱟᱶᱟᱭ, ᱡᱟᱶᱟᱭ᱾ ᱭᱟ ᱢᱟ᱾ ᱟᱭᱟ, ᱥᱮᱴᱮᱨ ᱱᱟᱵᱮᱱ ᱵᱟ? ᱮᱱᱟᱝ ᱨᱮ, ᱮᱱᱟᱝ ᱨᱮ ᱦᱚᱴᱚᱨ ᱠᱟᱱᱟ᱾ ᱤᱭᱟ, ᱟᱭᱳ ᱫᱚ ᱚᱠᱟ ᱠᱚᱨᱮ ᱪᱮᱫ ᱠᱚ ᱦᱚᱴᱚᱨ ᱛᱟᱨᱟᱭᱮᱜᱼᱟ? ᱤᱧ ᱵᱟᱝ ᱵᱟᱲᱟᱭ, ᱤᱧ ᱵᱟᱝ ᱵᱟᱲᱟᱭ᱾ ᱤᱭᱟ, ᱟᱭᱳ ᱫᱚ ᱢᱮᱱᱮᱜᱼᱟ ᱥᱮᱴᱮᱨ ᱟᱠᱟᱱᱟ᱾ ᱦᱳᱭ, ᱦᱳᱭ, ᱦᱳᱭ᱾ ᱟᱭᱳ, ᱟᱭᱳ, ᱢᱟ᱾ ᱦᱚᱴᱚᱨ ᱠᱟᱱᱟ, ᱦᱚᱴᱚᱨ ᱠᱟᱱᱟ᱾ ᱦᱮᱸ, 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 ᱴᱷᱤᱠ, ᱴᱷᱤᱠ᱾ ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱥᱟᱞᱟ ᱱᱩᱠᱩ ᱫᱤᱠᱩ ᱥᱟᱞᱟ ᱱᱚᱜᱼᱚ ᱱᱚᱝᱠᱟ ᱡᱟᱞᱟ ᱜᱮᱢ ᱵᱩᱡᱷᱟᱹᱣᱟ ᱟᱨ ᱱᱚᱛᱮ ᱤᱧ ᱵᱟᱵᱟ ᱵᱩᱡᱷᱟᱹᱣ᱾ ᱟᱭᱳ, ᱟᱭᱳ, ᱢᱟ ᱟᱹᱵᱤᱱ ᱛᱟᱦᱮᱸ ᱦᱟᱛᱟᱲ ᱵᱤᱱ, ᱦᱳᱭ᱾ ᱮ ᱜᱚ, ᱢᱟ ᱯᱟᱨᱠᱚᱢ ᱠᱚ ᱟᱭᱳ, ᱪᱮᱭᱟᱨ ᱠᱚ ᱟᱭᱳ, ᱴᱮᱵᱩᱞ ᱠᱚ ᱟᱭᱳ, ᱚᱱᱟ ᱪᱮᱛᱟᱱ ᱠᱚᱨᱮ ᱟᱭᱳ ᱫᱚ ᱫᱩᱲᱩᱵ ᱦᱟᱛᱟᱲ ᱢᱮ, ᱦᱳᱭ᱾ ᱤᱧ ᱠᱟᱹᱴᱤᱡ ᱵᱟᱵᱟᱧ ᱦᱚᱦᱚ ᱟᱹᱜᱩ ᱞᱮᱜᱮ, ᱦᱮᱸ? ᱢᱟ, ᱢᱟ, ᱛᱟᱦᱮᱱ ᱵᱤᱱ, ᱦᱳᱭ᱾ ᱦᱳᱭ, ᱤᱧ ᱪᱟᱞᱟᱜ ᱠᱟᱹᱱᱟᱹᱧ, ᱦᱳᱭ, ᱦᱳᱭ, ᱢᱟ, ᱤᱧ ᱪᱟᱞᱟᱜ ᱠᱟᱹᱱᱟᱹᱧ, ᱦᱳᱭ᱾ ᱪᱮᱫ ᱞᱮᱠᱟ ᱢᱮᱱᱟᱜ ᱠᱟᱱᱟ ᱵᱤᱴᱤ? ᱦᱚᱸ, ᱵᱷᱟᱜᱮ᱾ ᱟᱪᱪᱷᱟ ᱵᱤᱴᱤ, ᱦᱮᱸ, ᱭᱳ᱾ ᱥᱟᱱᱛᱟᱲ ᱨᱚᱲ ᱪᱮᱫ ᱠᱟᱱᱟ? ᱪᱮᱫ ᱠᱟᱱᱟ? ᱟᱪᱪᱷᱟ ᱵᱤᱴᱤ, ᱛᱤᱱᱟᱹᱜ ᱨᱚᱲ ᱪᱮᱫ ᱠᱟᱱᱟ ᱥᱟᱱᱛᱟᱲ? ᱪᱮᱫ ᱠᱟᱱᱟ? ᱤᱧ ᱵᱟᱝ ᱵᱟᱲᱟᱭ, ᱭᱳ᱾ ᱦᱮᱛᱤᱭᱟ, ᱤᱧ ᱵᱟᱵᱟ ᱪᱟᱰᱨᱟ ᱫᱚ ᱦᱟᱸᱰᱮ ᱜᱤᱛᱤᱡ ᱟᱠᱟᱱᱟᱭ ᱩᱲᱤ ᱠᱚᱰᱨᱟ ᱛᱟᱦᱞᱮ᱾ ᱥᱟᱞᱟ ᱦᱟᱱᱦᱟᱨᱤᱧ ᱵᱩᱲᱦᱤ ᱦᱮᱡ ᱠᱟᱛᱮ ᱦᱟᱸᱰᱮ ᱡᱤᱠᱤ ᱵᱟᱲᱟᱜ ᱠᱟᱱᱟᱭ ᱟᱞᱮ ᱚᱲᱟᱜ ᱨᱮ᱾ ᱤᱧ ᱵᱟᱵᱟ ᱫᱚ ᱱᱟᱦᱟᱜ ᱦᱟᱸᱰᱮ ᱞᱟᱝ ᱥᱟᱰᱟᱝ ᱟᱠᱟᱱᱟ ᱨᱟᱯ ᱨᱟᱯᱟ᱾ ᱦᱮᱛᱤᱭᱟ, ᱱᱩᱭ ᱫᱚ ᱦᱟᱺᱰᱤ ᱛᱟᱱᱟᱜ ᱧᱩ ᱠᱟᱛᱮ ᱱᱚᱰᱮ ᱫᱚ ᱜᱷᱚᱞᱴᱟᱭᱮᱱᱟᱭ ᱥᱮ, ᱵᱟᱠᱷᱟᱱ ᱢᱟ ᱚᱲᱟᱜ ᱜᱮ ᱥᱮᱴᱮᱨ ᱠᱚᱜ ᱫᱚ ᱦᱩᱱᱟᱹᱝ᱾ ᱮ ᱵᱟ, ᱵᱟᱭᱟ, ᱪᱟᱰᱨᱟ ᱨᱮ ᱠᱟᱹᱴᱤᱡ ᱤᱧ ᱡᱚᱴᱮᱫ ᱧᱚᱜ ᱞᱮᱜᱮ᱾ ᱮ ᱵᱟ, ᱵᱟᱭᱟ, ᱮ ᱵᱟ᱾ ᱮ ᱦᱚᱲ, ᱱᱩᱭ ᱦᱟᱲᱟᱢ ᱡᱮ ᱴᱮᱱᱥᱚᱱ ᱜᱮ ᱮᱢᱟᱹᱧ ᱠᱟᱱᱟ᱾ ᱭᱟ, ᱚᱲᱟᱜ ᱨᱮ ᱯᱮᱲᱟ ᱠᱚ ᱢᱮᱱᱟᱜ ᱠᱚᱣᱟ, ᱟᱢ ᱫᱚ ᱱᱚᱰᱮ ᱪᱮᱠᱟᱢ ᱥᱟᱰᱟᱝ ᱠᱟᱱᱟ? ᱮ ᱵᱟ, ᱵᱟᱭᱟ, ᱮ ᱵᱟ᱾ ᱦᱮᱡ, ᱢᱩᱥᱟ, ᱢᱩᱥᱟ ᱟᱨᱦᱚᱸ ᱢᱩᱥᱟ, ᱟᱢ ᱵᱩᱰᱷᱤ ᱫᱚᱞᱟᱝ ᱜᱚᱡ ᱢᱮ᱾ ᱢᱩᱥᱟ, ᱵᱩᱰᱷᱤ ᱫᱚᱭᱟ ᱵᱟᱝ, ᱦᱚᱯᱚᱱ ᱢᱮ᱾ ᱴᱮᱱᱥᱚᱱᱮ ᱮᱢᱟᱹᱧ ᱠᱟᱱᱟ ᱱᱩᱭ ᱦᱟᱲᱟᱢ᱾ ᱭᱟ, ᱟᱢ ᱫᱚ ᱚᱲᱟᱜ ᱨᱮ ᱛᱟᱦᱮᱱ ᱠᱚ ᱢᱮᱛᱟᱦᱟᱫ ᱢᱮᱭᱟ ᱪᱮᱛᱟ? ᱟᱢ ᱫᱚ ᱪᱮᱫ ᱠᱷᱟᱹᱛᱤᱨ ᱱᱚᱛᱮ ᱫᱚᱢ ᱦᱮᱡ ᱟᱠᱟᱱᱟ ᱢᱟᱥᱮ? ᱟᱢ ᱢᱟ ᱢᱩᱥᱟ ᱵᱟᱢ ᱦᱚᱦᱚ ᱠᱟᱣᱫᱤᱧᱟ᱾ ᱭᱟ, ᱤᱧ ᱫᱚ ᱵᱟᱵᱟ ᱢᱮᱱᱛᱮᱧ ᱦᱚᱦᱚᱣᱟᱫ ᱢᱮᱭᱟ, ᱚᱠᱟᱨᱮ ᱤᱧ ᱫᱚ ᱢᱩᱥᱟ ᱫᱚᱧ ᱦᱚᱦᱚᱣᱟᱫ ᱢᱮᱭᱟ? ᱢᱩᱥᱟ, ᱢᱤᱫᱴᱟᱝ ᱵᱩᱰᱷᱤ, ᱢᱤᱫᱴᱟᱝ ᱵᱩᱰᱷᱤ ᱫᱚ ᱵᱟᱝᱟ, ᱪᱮᱫ ᱤᱧ ᱞᱟᱹᱭᱟ, ᱞᱟᱡᱟᱣ ᱯᱟᱲᱟ ᱠᱟᱛᱷᱟ᱾ ᱪᱮᱫ ᱤᱧ ᱞᱟᱹᱭᱟ ᱢᱟᱥᱮ? ᱪᱮᱫ ᱮᱢ ᱞᱟᱹᱭᱟ ᱵᱟ? ᱞᱟᱡᱟᱣ ᱯᱟᱲᱟ ᱠᱟᱛᱷᱟ, ᱩᱱᱤ ᱟᱵᱚ ᱚᱲᱟᱜ ᱛᱮ ᱯᱮᱲᱟᱭ ᱦᱮᱡ ᱟᱠᱟᱱ ᱫᱚᱭ, ᱩᱱᱤ ᱵᱩᱰᱷᱤ᱾ ᱵᱟᱞᱟ ᱠᱩᱲᱤ ᱛᱤᱧ᱾ ᱦᱮᱸ, ᱦᱮᱸ, ᱵᱟᱞᱟ ᱠᱩᱲᱤ ᱛᱟᱢ᱾ ᱪᱤᱠᱟ ᱠᱮᱫ ᱢᱮᱭᱟᱭ? ᱢᱩᱥᱟ ᱟᱹᱭᱩᱣᱟᱹᱧ ᱠᱟᱱᱟ᱾ ᱟᱡ ᱵᱟᱵᱟ ᱢᱩᱥᱟ, ᱟᱡ ᱟᱭᱳ ᱢᱩᱥᱟ, ᱟᱡ ᱜᱚᱲᱚᱢ ᱦᱟᱲᱟᱢ ᱢᱩᱥᱟ, ᱟᱡ ᱵᱚᱝᱥᱚ ᱢᱩᱥᱟ, ᱡᱷᱚᱛᱚ ᱢᱩᱥᱟ ᱠᱟᱱᱟ ᱠᱚ᱾ ᱤᱧᱮ ᱦᱩᱣᱟᱹᱧ ᱠᱟᱱᱟᱭ ᱢᱩᱥᱟ᱾ ᱩᱱᱤ ᱵᱩᱰᱷᱟᱹ ᱟᱢ ᱢᱩᱥᱟ ᱢᱮᱛᱟᱫ ᱢᱮᱭᱟ? ᱛᱚᱵᱮ? ᱤᱧ ᱦᱚᱸ ᱵᱟ ᱨᱟᱹᱜᱤ ᱛᱮ ᱠᱷᱟᱹᱞᱤᱧ ᱪᱮᱫ ᱞᱮᱠᱟ ᱵᱟᱲᱟ ᱜᱚᱫ ᱮᱱ ᱪᱚᱝ᱾ ᱨᱟᱹᱜᱤᱜ ᱠᱟᱱᱟᱢ, ᱨᱟᱹᱜᱤᱜ ᱠᱟᱱᱟᱢ, ᱫᱤᱠᱩ ᱚᱲᱟᱜ ᱨᱮᱢ ᱱᱟᱹᱭᱦᱟᱹᱨ ᱠᱟᱱᱛᱮ ᱟᱨᱦᱚᱸᱢ ᱨᱟᱹᱜᱤᱜ ᱠᱟᱱᱟ ᱵᱟ᱾ ᱮ ᱵᱟ, ᱮ ᱪᱮᱫᱟᱜ ᱮᱢ ᱫᱟᱞᱤᱧ ᱠᱟᱱᱟ ᱢᱟᱥᱮ? ᱟᱢ ᱢᱟ ᱠᱚᱞᱮᱡᱤᱧ ᱵᱷᱮᱡᱟ ᱞᱮᱫ ᱢᱮᱭᱟ ᱚᱞᱚᱜ, ᱠᱚᱞᱮᱡᱤᱧ ᱵᱷᱮᱡᱟ ᱞᱮᱫ ᱢᱮᱭᱟ ᱚᱞᱚᱜ᱾ ᱟᱢ ᱫᱚ ᱫᱤᱠᱩ ᱠᱩᱲᱤ ᱟᱹᱜᱩ ᱠᱟᱛᱮ ᱫᱚ ᱚᱲᱟᱜ ᱛᱮ ᱟᱹᱜᱩ ᱫᱚ ᱚᱠᱚᱭ ᱢᱮᱛᱟᱜ ᱢᱮᱭᱟ? ᱮ ᱵᱟ, ᱟᱢ ᱠᱟᱛᱷᱟ ᱜᱮ ᱵᱟᱢ ᱵᱩᱡᱷᱟᱹᱣ ᱫᱚ᱾ ᱪᱮᱫ? ᱠᱟᱛᱷᱟ ᱫᱚ ᱱᱚᱝᱠᱟ ᱟᱠᱟᱱᱟ, ᱚᱱᱟ ᱠᱚᱞᱮᱡᱽ ᱨᱮ ᱥᱟᱱᱛᱟᱲ ᱠᱩᱲᱤ ᱫᱚᱠᱚ ᱯᱚᱴᱟᱜ ᱠᱟᱱᱟ ᱛᱚᱵᱮ ᱛᱚ᱾ ᱫᱤᱠᱩ ᱠᱩᱲᱤ ᱫᱚᱠᱚ ᱯᱚᱴᱟᱣ ᱮᱱᱟ, ᱟᱹᱜᱩ ᱩᱛᱟᱹᱨ ᱠᱟᱫ ᱢᱮᱭᱟ᱾ ᱚᱦᱚᱧ ᱵᱩᱡᱷᱟᱹᱣ ᱠᱮᱜᱼᱟ, ᱥᱟᱱᱛᱟᱲ ᱠᱩᱲᱤ ᱫᱚ ᱫᱤᱠᱩ ᱠᱚᱲᱟ ᱥᱟᱞᱟᱜ ᱠᱚ ᱨᱚᱯᱚᱲ ᱠᱟᱱᱟ᱾ ᱭᱟ, ᱫᱤᱠᱩ ᱠᱚᱲᱟ ᱥᱟᱞᱟᱜ ᱠᱚ ᱨᱚᱯᱚᱲ ᱠᱟᱱᱟ, ᱩᱱᱠᱩ ᱢᱟ ᱯᱚᱭᱥᱟ ᱵᱟᱞᱟ ᱫᱚ᱾ ᱟᱢ ᱡᱚᱠᱷᱚᱱ ᱦᱟᱸᱜ ᱥᱟᱱᱛᱟᱲ ᱠᱩᱲᱤᱢ ᱨᱚᱯᱚᱲ ᱠᱟᱜ ᱠᱚᱣᱟ, ᱵᱟᱠᱚ ᱨᱚᱯᱚᱲ ᱠᱟᱱᱟ᱾ ᱵᱟᱠᱚ ᱨᱚᱯᱚᱲ ᱠᱟᱱᱟ᱾ ᱢᱩᱪᱟᱹᱫ ᱨᱮ ᱟᱢ ᱫᱚ ᱚᱱᱟ ᱨᱟᱹᱜᱤ ᱛᱮ ᱫᱤᱠᱩ ᱠᱩᱲᱤᱢ ᱫᱤᱠᱩ ᱠᱩᱲᱤᱧ ᱨᱚᱯᱚᱲ ᱠᱮᱫᱮᱭᱟ᱾ ᱚᱫᱚᱞ ᱵᱚᱫᱚᱞ ᱥᱤᱥᱴᱮᱢ ᱯᱮ ᱪᱟᱹᱞᱩ ᱠᱟᱜᱼᱟ ᱠᱚᱞᱮᱡᱽ ᱨᱮ᱾ ᱚᱞᱚᱜ ᱯᱮ ᱥᱮᱱᱚᱜ ᱠᱟᱱᱟ ᱥᱮ ᱚᱫᱚᱞ ᱵᱚᱫᱚᱞᱚᱜ ᱠᱟᱱᱟ ᱯᱮ? ᱚᱠᱚᱭ ᱠᱩᱲᱤ ᱥᱟᱱᱛᱟᱲ ᱠᱩᱲᱤ ᱵᱟᱭ ᱨᱚᱯᱚᱲ ᱞᱮᱱᱠᱷᱟᱱ ᱟᱢ ᱫᱚ ᱫᱤᱠᱩ ᱠᱩᱲᱤᱢ ᱯᱚᱴᱟᱣ ᱠᱮᱫᱮᱭᱟ᱾ ᱮ ᱵᱟ, ᱮᱭᱟ, ᱫᱩᱞᱟᱹᱲ ᱵᱟᱠᱷᱟᱱ ᱫᱤᱥᱚᱢ ᱪᱟᱹᱞᱩᱜ ᱠᱟᱱᱟ? ᱚᱱᱟ ᱫᱚ ᱟᱹᱰᱤ ᱫᱤᱱ ᱨᱮᱱᱟᱜ ᱪᱟᱞᱟᱣ ᱮᱱᱟ᱾ ᱟᱹᱰᱤ ᱫᱤᱱ ᱨᱮᱭᱟᱜ ᱵᱟᱝᱟ, ᱚᱱᱟ ᱠᱷᱟᱹᱛᱤᱨ ᱛᱮᱦᱮᱧ ᱱᱚᱣᱟ ᱚᱥᱩᱵᱤᱫᱷᱟ, ᱱᱚᱣᱟ ᱵᱚᱦᱚᱜ ᱨᱮ ᱤᱧ ᱴᱮᱱᱥᱚᱱ ᱵᱚᱞᱚ ᱠᱟᱣᱫᱤᱧᱟ᱾ ᱚᱱᱮ ᱚᱸᱰᱮ ᱱᱟᱥᱮᱱᱟᱜ ᱮᱢ ᱵᱷᱩᱞ ᱠᱮᱜᱼᱟ, ᱚᱱᱟ ᱠᱷᱟᱹᱛᱤᱨ᱾ ᱮ ᱵᱟ, ᱮᱭᱟ, ᱰᱟᱺᱜᱩᱣᱟᱹ ᱨᱮᱱᱟᱜ ᱠᱟᱛᱷᱟ ᱫᱚ ᱦᱤᱲᱤᱧ ᱠᱟᱜ ᱢᱮᱥᱮ ᱛᱤᱧ᱾ ᱪᱮᱫ ᱪᱤᱠᱟᱹ ᱦᱩᱭᱩᱜᱼᱟ? ᱱᱤᱛᱚᱜᱟᱜ ᱠᱟᱛᱷᱟ ᱵᱟᱢ ᱩᱭᱦᱟᱹᱨᱮᱜᱼᱟ? ᱱᱤᱛᱚᱜ ᱤᱧ ᱚᱲᱟᱜ ᱵᱟᱹᱧ ᱥᱮᱱᱚᱜᱼᱟ, ᱱᱚᱸᱰᱮᱧ ᱜᱤᱛᱤᱡᱼᱟ᱾ ᱮ ᱵᱟ, ᱮ ᱵᱟ, ᱮ ᱵᱟ, ᱮ ᱵᱟ᱾ ᱮ, ᱪᱚᱞᱚ ᱪᱟᱞᱟᱣ ᱧᱚᱜᱚᱜ ᱢᱮᱭᱟ᱾ ᱟᱢ ᱵᱟᱞᱟᱢ ᱠᱩᱲᱤ ᱦᱮᱡ ᱟᱠᱟᱱᱟ ᱭᱟ᱾ ᱟᱢ ᱵᱟᱞᱟᱢ ᱠᱩᱲᱤ ᱦᱮᱡ ᱟᱠᱟᱱᱟ᱾ ᱪᱤᱠᱟᱹᱭᱟᱹᱧ? ᱦᱚᱵᱚᱨ ᱵᱟᱲᱟᱭᱟᱹᱧ᱾ ᱭᱟ, ᱦᱚᱵᱚᱨ ᱫᱚ ᱵᱟᱝᱟ ᱭᱟ᱾ ᱛᱚᱵᱮ? ᱥᱩᱨ ᱥᱩᱨ ᱫᱩᱲᱩᱵ ᱠᱟᱛᱮ ᱛᱩᱯᱩ ᱠᱩᱡ ᱧᱚᱜᱚᱜ ᱵᱤᱱ᱾ ᱭᱟ, ᱵᱟᱹᱦᱩᱭ ᱫᱚᱦᱚ ᱟᱠᱟᱫ ᱫᱚ ᱦᱟᱺᱰᱤ᱾ ᱦᱟᱱᱮ ᱯᱮ ᱫᱤᱱ ᱢᱟᱲᱟᱝ ᱨᱮ ᱵᱟᱹᱦᱩᱭ ᱫᱚᱦᱚ ᱟᱠᱟᱫ ᱫᱚ ᱦᱟᱺᱰᱤ᱾ ᱮᱢᱟᱭ ᱢᱮ, ᱧᱩ ᱦᱚᱪᱚᱱᱟᱭ᱾ ᱭᱟ, ᱵᱟᱝᱟ ᱭᱟ, ᱟᱢ ᱵᱟᱢ ᱛᱟᱦᱮᱱ ᱠᱷᱟᱱ ᱚᱠᱟ ᱞᱮᱠᱟᱭ ᱧᱩᱭᱟ ᱩᱱᱤ ᱵᱩᱰᱷᱤ ᱫᱚ? ᱛᱚᱵᱮ? ᱟᱢ ᱪᱚᱞᱚ ᱪᱟᱞᱟᱜ ᱢᱮ᱾ ᱩᱱᱤ ᱵᱩᱰᱷᱤ ᱥᱟᱞᱟᱜ ᱥᱩᱯᱩᱨ ᱥᱩᱯᱩᱨ ᱫᱩᱲᱩᱵ ᱠᱟᱛᱮ ᱛᱩᱯᱩ ᱠᱩᱡ ᱟᱛᱮ ᱧᱩᱭ ᱵᱤᱱ᱾ ᱚᱱᱟ ᱥᱟᱞᱟᱜ ᱛᱮ ᱭᱟ ᱴᱚᱞᱟ ᱨᱮᱱ ᱦᱚᱸ ᱵᱟᱨ ᱯᱮ ᱦᱚᱲ ᱞᱟᱹᱭ ᱧᱚᱜ ᱟᱠᱚ ᱢᱮᱭᱟ, ᱦᱤᱡᱩᱜ ᱢᱟᱠᱚ᱾ ᱳᱦᱳ, ᱴᱚᱞᱟ ᱨᱮᱱ ᱵᱟ, ᱴᱚᱞᱟ ᱨᱮᱱ, ᱴᱚᱞᱟ ᱥᱮᱱᱮᱢ ᱪᱟᱞᱟᱣ ᱟᱠᱟᱱᱟ ᱵᱟ? ᱴᱚᱞᱟ ᱥᱮᱱᱮᱢ ᱪᱟᱞᱟᱣ ᱟᱠᱟᱱᱟ? ᱴᱚᱞᱟ ᱥᱮᱱ ᱫᱚ ᱪᱮᱫ ᱤᱧ ᱪᱤᱠᱟᱹᱭᱟ? ᱫᱤᱠᱩ ᱠᱩᱲᱤᱧ ᱵᱟᱯᱞᱟ ᱟᱠᱟᱱᱟ ᱛᱚ, ᱵᱟᱢ ᱧᱮᱞ ᱠᱟᱱᱟ? ᱥᱟᱨᱟ ᱚᱲᱟᱜ ᱵᱷᱤᱛᱤᱨ ᱨᱮᱢ ᱚᱵᱚᱨ ᱠᱚᱜ ᱠᱟᱱᱟ, ᱴᱚᱞᱟᱢ ᱚᱰᱚᱠᱚᱜᱼᱟ ᱛᱚᱵᱮᱢ ᱴᱷᱤᱠᱟᱹᱭᱟ ᱴᱚᱞᱟ ᱨᱮᱱ ᱦᱚᱲ ᱪᱮᱫ ᱠᱚ ᱢᱮᱱᱮᱜᱼᱟ᱾ ᱮ ᱵᱟ, ᱭᱟ ᱴᱚᱞᱟ ᱨᱮᱱ ᱦᱚᱲ ᱫᱚ ᱪᱮᱫ ᱠᱚ ᱢᱮᱱᱮᱜᱼᱟ ᱭᱟ? ᱪᱮᱫ ᱠᱚ ᱢᱮᱱᱮᱜᱼᱟ ᱟᱢᱮᱢ ᱵᱟᱲᱟᱭᱟ? ᱟᱢ ᱡᱩᱫᱤᱢ ᱵᱟᱵᱟ ᱠᱚᱜ ᱟᱢ ᱴᱷᱤᱠᱟᱹ ᱠᱮᱭᱟ, ᱟᱨ ᱡᱩᱫᱤ ᱟᱢᱤᱡ ᱦᱚᱯᱚᱱ ᱫᱤᱠᱩ ᱠᱩᱲᱤ ᱟᱹᱜᱩ ᱠᱮᱭᱟᱭ, ᱚᱠᱟ ᱞᱮᱠᱟ ᱠᱚ ᱨᱚᱲᱤᱧ ᱠᱟᱱᱟ, ᱚᱱᱟ ᱫᱚ ᱤᱧᱤᱧ ᱵᱟᱲᱟᱭᱟ᱾ ᱟᱪᱪᱷᱟ, ᱪᱮᱫ ᱞᱮᱠᱟ ᱠᱚ ᱨᱚᱲᱮᱫ ᱢᱮᱭᱟ ᱵᱟ? ᱢᱤᱛᱟᱹᱧ ᱠᱟᱱᱟ ᱠᱚ, "ᱤᱭᱟᱹ, ᱟᱢ ᱫᱚ ᱪᱮᱫ, ᱟᱢ ᱦᱚᱯᱚᱱ ᱫᱚ ᱚᱠᱟ ᱞᱮᱠᱟ ᱥᱤᱠᱷᱱᱟᱹᱛᱮᱢ ᱮᱢᱟ ᱫᱮᱭᱟ? ᱦᱮᱸ, ᱥᱟᱱᱛᱟᱲ ᱠᱩᱲᱤ ᱵᱟᱝ ᱡᱚᱴᱟᱣ ᱫᱮᱭᱟ, ᱢᱩᱪᱟᱹᱫ ᱨᱮ ᱫᱤᱠᱩ ᱠᱩᱲᱤ ᱚᱲᱟᱜ ᱛᱮ ᱟᱹᱜᱩ ᱠᱮᱫᱮᱭᱟ᱾" ᱦᱮᱸ? ᱦᱮᱸ ᱵᱟ᱾ ᱜᱚᱨᱚᱵᱽ ᱨᱮᱱᱟᱜ ᱠᱟᱛᱷᱟᱭᱟ᱾ ᱥᱟᱞᱟ ᱟᱵᱚ ᱴᱚᱞᱟ ᱨᱮ ᱤᱧ ᱮᱠᱞᱟ ᱫᱤᱠᱩ ᱠᱩᱲᱤ ᱥᱟᱞᱟᱜ ᱤᱧ ᱵᱟᱯᱞᱟ ᱟᱠᱟᱱᱟ᱾ ᱜᱚᱨᱚᱵᱮᱢ ᱵᱩᱡᱷᱟᱹᱣ, ᱜᱚᱨᱚᱵᱮᱢ ᱵᱩᱡᱷᱟᱹᱣᱮᱜᱼᱟ, ᱜᱚᱨᱚᱵᱮᱢ ᱵᱩᱡᱷᱟᱹᱣᱮᱜᱼᱟ᱾ ᱮ ᱵᱟ, ᱮ ᱟᱞᱚ ᱪᱟᱢ ᱫᱟᱞᱤᱧᱟ, ᱦᱟᱱᱦᱟᱨᱤᱧ ᱵᱩᱰᱷᱤ ᱦᱮᱡ ᱟᱠᱟᱱᱟ, ᱞᱟᱡᱟᱣ ᱯᱟᱲᱟ ᱨᱮᱱᱟᱜ ᱠᱟᱛᱷᱟ ᱠᱟᱱ ᱛᱤᱧᱟ᱾ ᱞᱟᱡᱟᱣ ᱯᱟᱲᱟ? ᱤᱧ ᱚᱱᱟ ᱚᱲᱟᱜ ᱛᱮ ᱵᱟᱹᱧ ᱥᱮᱱᱚᱜᱼᱟ ᱛᱤᱱ ᱵᱷᱳᱨ ᱩᱱᱤ ᱵᱩᱰᱷᱤ ᱱᱚᱣᱟ ᱚᱲᱟᱜ ᱠᱷᱚᱡ ᱟᱢ ᱵᱟᱢ ᱵᱤᱫᱟᱹᱭ ᱠᱟᱫᱮᱭᱟ, ᱩᱱ ᱵᱷᱳᱨ ᱫᱚ ᱤᱧᱟᱹᱜ ᱚᱲᱟᱜ ᱚᱱᱟ ᱵᱟᱹᱧ ᱞᱮᱵᱮᱫᱟ᱾ ᱮ ᱵᱟ, ᱱᱚᱣᱟ ᱚᱲᱟᱜ ᱫᱮᱭᱟ ᱚᱠᱟᱨᱮ? ᱭᱟ, ᱚᱱᱟ ᱚᱲᱟᱜ ᱢᱮᱱ ᱢᱮ᱾ ᱚᱱᱟ ᱚᱲᱟᱜ ᱜᱮ, ᱚᱱᱟ ᱚᱲᱟᱜ ᱜᱮ᱾ ᱟᱫᱚ ᱱᱚᱣᱟ ᱚᱲᱟᱜ ᱢᱮᱱᱮᱫ, ᱱᱚᱰᱮ ᱫᱚ ᱟᱞᱟᱝ ᱯᱷᱟᱫᱟ ᱢᱚᱭᱫᱟᱱ ᱨᱮ ᱢᱮᱱᱟᱜ ᱪᱟᱞᱟᱜ ᱢᱮ, ᱪᱟᱞᱟᱜ ᱢᱮ, ᱤᱧ ᱡᱟᱦᱟᱸ ᱥᱮᱫ ᱜᱮ ᱪᱟᱞᱟᱜ᱾ ᱮ ᱵᱟ, ᱮ ᱵᱟ, ᱵᱟᱝ ᱟᱭᱟ, ᱵᱟᱝ ᱟᱭᱟ, ᱵᱟᱝ ᱟᱭᱟ᱾ ᱮ ᱵᱟ, ᱵᱟᱝ ᱟᱭᱟ᱾ ᱟᱢᱮᱢ ᱵᱟᱲᱟᱭᱟ, ᱢᱤᱫᱴᱟᱝ ᱠᱟᱛᱷᱟᱢ ᱵᱟᱲᱟᱭᱟ? ᱪᱮᱫ ᱠᱟᱛᱷᱟ ᱵᱟ? ᱢᱤᱫᱴᱟᱝ ᱠᱟᱛᱷᱟᱢ ᱵᱟᱲᱟᱭᱟ? ᱪᱮᱫ ᱠᱟᱛᱷᱟ ᱵᱟ? ᱟᱹᱛᱩ ᱠᱚᱲᱟ᱾ ᱟᱹᱛᱩ ᱠᱚᱲᱟ᱾ ᱟᱹᱛᱩ ᱦᱟᱲᱟᱢ᱾ ᱟᱹᱛᱩ ᱦᱟᱲᱟᱢ᱾ ᱟᱹᱛᱩ ᱵᱩᱰᱷᱤ᱾ ᱟᱹᱛᱩ ᱵᱩᱰᱷᱤ᱾ ᱟᱹᱛᱩ ᱨᱤᱱ ᱜᱤᱫᱽᱨᱟᱹ ᱠᱷᱚᱡ ᱦᱟᱲᱟᱢ ᱫᱷᱟᱹᱵᱤᱡ ᱡᱷᱚᱛᱚᱱ ᱠᱚ᱾ ᱡᱚᱛᱚ ᱠᱚ᱾ ᱪᱟᱞᱟᱣ ᱞᱮᱱᱤᱧ ᱴᱚᱞᱟ ᱥᱮᱫ᱾ ᱯᱩᱨᱟᱹ ᱠᱚ ᱥᱟᱨᱦᱟᱣ ᱟᱠᱟᱫ ᱢᱮᱭᱟ᱾ ᱥᱟᱨᱦᱟᱣ? ᱪᱮᱫ ᱠᱚ ᱢᱮᱛᱟᱫᱤᱧᱟᱢ ᱵᱟᱲᱟᱭᱟ? ᱪᱮᱫ ᱠᱚ ᱢᱮᱛᱟᱫ ᱢᱮᱭᱟ ᱵᱟ? ᱡᱟᱹᱱᱩᱢ ᱡᱷᱟᱱᱴᱤ ᱫᱤᱠᱩ ᱯᱮᱲᱟ ᱠᱩᱞᱤᱧ ᱠᱟᱱᱟ ᱠᱚ ᱟᱹᱛᱩ ᱯᱟᱲᱟ᱾